ᱠᱟᱛᱷᱟᱭ ᱢᱮᱱᱮᱫ ᱠᱟᱱᱟ, ᱢᱚᱱᱮ ᱨᱮ ᱱᱤᱴ ᱟᱱᱟᱜ ᱡᱮ ᱚᱱᱟ ᱠᱚᱛᱮ ᱫᱚ ᱵᱟᱭ ᱵᱟᱹᱲᱤᱡᱚᱜᱼᱟ᱾ ᱮᱱᱛᱮ ᱤᱥᱚᱨᱮ ᱫᱤᱥᱟᱹ ᱠᱮᱫᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱩᱱᱤᱭᱟᱜ ᱫᱚ ᱡᱚᱛᱚ ᱠᱚ ᱵᱚᱫᱚᱞ ᱠᱮᱫ ᱛᱟᱭ, ᱠᱤᱪᱨᱤᱡ ᱦᱚᱸᱠᱚ ᱵᱚᱫᱚᱞ ᱠᱮᱫ ᱛᱟᱭᱟ, ᱡᱚᱛᱚ ᱥᱴᱟᱭᱤᱞ ᱠᱚ ᱵᱚᱫᱚᱞ ᱠᱮᱫ ᱛᱟᱭᱟ, ᱢᱮᱱᱠᱷᱟᱱ ᱯᱨᱚᱵᱷᱩ ᱨᱮ ᱯᱟᱹᱛᱭᱟᱹᱣᱟᱱ ᱦᱚᱲ ᱯᱨᱚᱵᱷᱩᱭ ᱫᱤᱥᱟᱹ ᱠᱮᱫᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱚᱥᱟᱨᱟᱜ ᱢᱮᱱᱮᱫ ᱠᱟᱱᱟ ᱫᱩᱞᱟᱹᱲᱤᱭᱟᱹ ᱠᱚ ᱛᱤᱧ, ᱫᱟᱱᱤᱭᱮᱞᱟᱜ ᱡᱤᱭᱚᱱ ᱨᱮᱵᱚᱱ ᱧᱮᱞ ᱮᱫᱟ, ᱫᱚᱥᱟᱨᱟᱜ ᱠᱟᱹᱢᱤ ᱚᱠᱟᱭ ᱠᱟᱹᱢᱤ ᱠᱮᱫᱟ, ᱡᱚᱛᱚᱣᱟᱜ ᱩᱱᱤᱭᱟᱜ ᱵᱚᱫᱚᱞᱮᱱ ᱛᱟᱭᱟ᱾ ᱠᱤᱪᱨᱤᱡ ᱠᱷᱟᱹᱰᱩᱣᱟᱹᱜ, ᱡᱚᱢ ᱧᱩ, ᱛᱟᱦᱮᱱ ᱨᱮᱭᱟᱜ ᱛᱟᱹᱨᱤᱠᱟ ᱡᱚᱛᱚ ᱵᱚᱫᱚᱞ ᱮᱱᱟ᱾ ᱩᱱᱤᱭᱟᱜ ᱧᱩᱛᱩᱢ ᱦᱚᱸᱠᱚ ᱵᱚᱫᱚᱞ ᱠᱮᱫ ᱛᱟᱭᱟ᱾ ᱦᱟᱞᱮᱞᱩᱭᱟ, ᱦᱟᱞᱮᱞᱩᱭᱟ᱾ ᱢᱮᱱᱠᱷᱟᱱ ᱢᱤᱫᱴᱮᱡ ᱩᱱᱤᱭ ᱠᱟᱹᱢᱤ ᱠᱮᱫᱟ, ᱟᱡᱨᱮᱱ ᱤᱥᱚᱨ ᱫᱚ ᱵᱟᱭ ᱵᱚᱫᱚᱞ ᱞᱮᱫᱮᱭᱟ᱾ ᱦᱟᱞᱮᱞᱩᱭᱟ, ᱦᱟᱞᱮᱞᱩᱭᱟ᱾ ᱟᱡᱨᱮᱱ ᱤᱥᱚᱨ ᱫᱚ ᱵᱟᱭ ᱵᱚᱫᱚᱞ ᱞᱮᱫᱮᱭᱟ᱾ ᱛᱮᱦᱮᱧ ᱠᱷᱨᱤᱥᱴᱟᱱ ᱫᱩᱞᱟᱹᱲᱤᱭᱟᱹ ᱠᱚ ᱛᱤᱧ, ᱟᱵᱚ ᱦᱚᱸ ᱱᱩᱭᱟᱜ ᱫᱟᱱᱤᱭᱮᱞᱟᱜ ᱡᱤᱭᱚᱱ ᱠᱷᱚᱱᱟᱜ ᱱᱚᱣᱟ ᱢᱤᱫ ᱵᱟᱨ ᱠᱟᱛᱷᱟ ᱵᱚᱱ ᱪᱮᱫ ᱮᱫᱟ᱾ ᱛᱮᱦᱮᱧ ᱟᱵᱚᱣᱟᱜ ᱡᱚᱛᱚᱣᱟᱜ ᱵᱚᱫᱚᱞ ᱫᱟᱲᱮᱭᱟᱜᱼᱟ, ᱢᱮᱱᱠᱷᱟᱱ ᱟᱵᱚᱨᱮᱱ ᱤᱥᱚᱨ ᱟᱞᱚᱯᱮ ᱵᱚᱫᱚᱞᱮᱭᱟ᱾ ᱦᱟᱞᱮᱞᱩᱭᱟ᱾ ᱟᱢᱨᱮᱱ ᱤᱥᱚᱨ ᱟᱞᱚᱢ ᱵᱚᱫᱚᱞᱮᱭᱟ᱾ ᱫᱟᱱᱤᱭᱮᱞ ᱫᱚ ᱡᱚᱛᱚ ᱞᱮᱠᱟᱱᱟᱜ ᱵᱚᱫᱚᱞ, ᱡᱚᱛᱚ ᱞᱮᱠᱟ ᱛᱮᱠᱚ ᱵᱚᱫᱚᱞ ᱠᱮᱫᱮᱭᱟ, ᱢᱮᱱᱠᱷᱟᱱ ᱯᱨᱚᱵᱷᱩ ᱨᱮ ᱯᱟᱹᱛᱭᱟᱹᱣ ᱠᱟᱱᱤᱡ ᱢᱮᱱᱮᱫ ᱠᱟᱱᱟᱭ, ᱟᱡᱨᱮᱱ ᱤᱥᱚᱨ ᱫᱚ ᱵᱟᱭ ᱦᱤᱲᱤᱧ ᱞᱮᱫᱮᱭᱟ᱾ ᱛᱮᱦᱮᱧ ᱟᱭᱢᱟ ᱟᱵᱚᱨᱮᱱ ᱵᱚᱭᱦᱟ ᱠᱚᱫᱚ ᱟᱵᱚᱨᱮᱱ ᱤᱥᱚᱨ ᱵᱚᱱ ᱵᱚᱫᱚᱞ ᱤᱫᱤᱭᱟ, ᱟᱵᱚᱨᱮᱱ ᱤᱥᱚᱨ ᱵᱚᱱ ᱦᱤᱲᱤᱧ ᱤᱫᱤᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱢᱮᱱᱠᱷᱟᱱ ᱛᱮᱦᱮᱧ ᱫᱟᱱᱤᱭᱮᱞ ᱫᱚ ᱟᱡᱨᱮᱱ ᱤᱥᱚᱨ ᱵᱟᱭ ᱵᱚᱫᱚᱞ ᱞᱮᱫᱮᱭᱟ᱾ ᱥᱚᱨᱮᱥ ᱨᱟᱢᱟ, ᱦᱟᱞᱮᱞᱩᱭᱟ, ᱦᱟᱞᱮᱞᱩᱭᱟ᱾ ᱛᱮᱥᱟᱨᱟᱜ ᱵᱚᱱ ᱧᱮᱞᱮᱫ ᱠᱟᱱᱟ, ᱫᱮᱞᱟ ᱵᱚᱱ ᱯᱟᱲᱦᱟᱣᱟ 6 ᱨᱮᱭᱟᱜ 10 ᱠᱟᱹᱞᱤ ᱨᱮ ᱪᱮᱫ ᱮ ᱢᱮᱱ ᱮᱫᱟ? ᱟᱹᱰᱤ ᱢᱚᱡᱽ ᱠᱟᱛᱷᱟ ᱱᱚᱰᱮ ᱢᱮᱱᱮᱫ ᱠᱟᱱᱟ᱾ 6 ᱨᱮᱭᱟᱜ 10 ᱠᱟᱹᱞᱤ ᱨᱮ ᱢᱮᱱᱮᱫ ᱠᱟᱱᱟ, ᱢᱮᱱᱠᱷᱟᱱ ᱫᱟᱱᱤᱭᱮᱞ ᱫᱚ ᱚᱱᱟ ᱚᱞᱟᱜ ᱥᱟᱹᱦᱤᱭᱮᱱᱟ ᱢᱮᱱᱛᱮ ᱵᱟᱰᱟᱭ ᱠᱮᱫ ᱠᱷᱟᱱ ᱟᱡᱟᱜ ᱚᱲᱟᱜ ᱛᱮᱭ ᱪᱟᱞᱟᱣ ᱮᱱᱟ᱾ ᱚᱱᱮ ᱚᱱᱟ ᱨᱮᱭᱟᱜ ᱪᱚᱴ ᱠᱟᱸᱰᱷᱟ ᱨᱮᱫᱚ ᱡᱮᱨᱩᱥᱟᱞᱮᱢ ᱥᱮᱫ ᱥᱟᱢᱟᱝ ᱠᱟᱱ ᱠᱷᱤᱲᱠᱤ ᱫᱩᱣᱟᱹᱨ ᱠᱚ ᱛᱟᱦᱮᱸ ᱠᱟᱱᱟ᱾ ᱟᱨ ᱩᱱᱤ ᱫᱚ ᱫᱤᱱᱟᱹᱢ ᱜᱮ ᱯᱮ ᱫᱚᱢᱮ ᱤᱠᱷᱲᱩᱢ ᱟᱛᱮ ᱠᱚᱭ ᱡᱚᱝᱟ᱾ ᱦᱟᱞᱮᱞᱩᱭᱟ᱾ ᱮᱛᱚᱦᱚᱵ ᱵᱚᱱ ᱜᱟᱞᱢᱟᱨᱟᱣ ᱠᱮᱫᱟ, ᱯᱟᱹᱛᱭᱟᱹᱣ ᱠᱟᱱ ᱦᱚᱲ ᱫᱚᱭ ᱠᱚᱭ ᱡᱚᱝᱟ᱾ ᱦᱟᱞᱮᱞᱩᱭᱟ᱾ ᱵᱤᱥᱣᱟᱥᱤ ᱫᱚᱭ ᱠᱚᱭ ᱡᱚᱝᱟ᱾ ᱵᱤᱥᱣᱟᱥᱤ ᱫᱚ ᱜᱤᱨᱡᱟᱹ ᱮ ᱪᱟᱞᱟᱜᱼᱟ᱾ ᱦᱟᱞᱮᱞᱩᱭᱟ, ᱦᱟᱞᱮᱞᱩᱭᱟ᱾ ᱢᱮᱱᱮᱫ ᱠᱟᱱᱟᱭ, ᱫᱟᱱᱤᱭᱮᱞ ᱫᱚ ᱛᱤᱱᱟᱹᱜ ᱫᱤᱱᱮ ᱠᱚᱭ ᱡᱚᱝᱮᱫ ᱛᱟᱦᱮᱸ ᱠᱟᱱᱟ? ᱯᱮ ᱫᱚᱢ᱾ ᱥᱮᱛᱟᱜ ᱛᱤᱠᱤᱱ᱾ ᱦᱟᱞᱮᱞᱩᱭᱟ᱾ ᱦᱟᱞᱮᱞᱩᱭᱟ᱾ ᱫᱟᱱᱤᱭᱮᱞ ᱯᱮ ᱫᱚᱢᱮ ᱠᱚᱭ ᱡᱚᱝ ᱛᱟᱦᱮᱸ ᱠᱟᱱᱟ᱾ ᱛᱮᱦᱮᱧ ᱟᱵᱚ ᱫᱚ ᱢᱤᱫ ᱫᱤᱱ, ᱢᱤᱫ ᱥᱚᱢᱚᱭ ᱠᱚᱭ ᱡᱚᱝ ᱨᱮᱭᱟᱜ ᱵᱟᱹᱱᱩᱜᱼᱟ, ᱢᱮᱱᱟᱜᱼᱟ? ᱛᱮᱦᱮᱧ ᱫᱚ ᱟᱹᱰᱤ ᱞᱟᱸᱜᱟᱧ ᱟᱹᱭᱠᱟᱹᱣ ᱮᱫᱟ, ᱜᱟᱯᱟ ᱱᱟᱦᱟᱜ ᱤᱧ ᱠᱚᱭ ᱡᱚᱝᱟ᱾ ᱦᱟᱞᱮᱞᱩᱭᱟ᱾ ᱢᱮᱱᱠᱷᱟᱱ ᱫᱟᱱᱤᱭᱮᱞ ᱯᱮ ᱫᱚᱢᱮ ᱠᱚᱭ ᱡᱚᱝ᱾ ᱯᱮ ᱫᱚᱢᱮ ᱠᱚᱭ ᱡᱚᱝ᱾ ᱞᱟᱦᱟ ᱥᱮᱫ ᱵᱚᱱ ᱧᱮᱞᱟ ᱪᱮᱫ ᱮ ᱢᱮᱱᱫᱟ? ᱫᱤᱱᱟᱹᱢ ᱜᱮ ᱤᱠᱷᱲᱩᱢ ᱠᱟᱛᱮ, ᱪᱮᱫ ᱠᱟᱛᱮ? ᱛᱟᱨ ᱢᱟᱱᱮ ᱤᱠᱷᱲᱩᱢ ᱜᱩᱱᱴᱷᱤ ᱦᱟᱹᱥᱩᱭᱤᱫᱤᱧᱟ᱾ ᱵᱟᱝ? ᱦᱟᱹᱥᱩ ᱜᱮᱭᱟ? ᱦᱟᱞᱮᱞᱩᱭᱟ᱾ ᱢᱮᱱᱮᱫ ᱠᱟᱱᱟ, ᱤᱠᱷᱲᱩᱢ ᱠᱟᱛᱮ ᱠᱚᱭᱮᱜ ᱠᱟᱱ ᱛᱟᱦᱮᱸ ᱠᱟᱱᱟ᱾ ᱟᱨ ᱟᱡᱨᱮᱱ ᱤᱥᱚᱨᱮ ᱥᱟᱨᱦᱟᱣᱮᱭᱟ᱾ ᱞᱟᱦᱟ ᱛᱮᱭᱮ ᱠᱟᱹᱢᱤ ᱟᱹᱜᱩᱭᱮᱫ ᱛᱟᱦᱮᱸ ᱠᱟᱱ ᱞᱮᱠᱟᱜᱮ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱠᱷᱨᱤᱥᱴᱟᱱ ᱫᱩᱲᱤ ᱜᱩᱴᱤ, ᱫᱟᱱᱤᱭᱮᱞ ᱫᱚ ᱡᱚᱛᱚᱣᱟᱜ ᱛᱮᱭᱮ ᱞᱟᱦᱟᱭᱮᱱᱟ᱾ ᱚᱸᱰᱮ ᱚᱠᱟ ᱠᱚ ᱥᱤᱠᱷᱟᱹᱣ ᱠᱮᱫ ᱠᱚᱣᱟ, ᱚᱠᱟ ᱠᱚ ᱴᱨᱮᱱᱤᱝ ᱠᱮᱫ ᱠᱚᱣᱟ, ᱚᱱᱟᱨᱮ ᱡᱚᱛᱚ ᱠᱷᱚᱱᱮ ᱞᱟᱦᱟᱭᱮᱱᱟ, ᱡᱚᱛᱚ ᱠᱷᱚᱱᱮ ᱯᱷᱮᱢᱟᱥ ᱮᱱᱟ᱾ ᱡᱚᱛᱚᱣᱟᱜ ᱮ ᱵᱟᱰᱟᱭ ᱠᱟᱱᱟ, ᱡᱚᱛᱚᱣᱟᱜ ᱮ ᱪᱮᱫ ᱠᱟᱜ ᱛᱟᱦᱮᱸ ᱠᱟᱱᱟ᱾ ᱟᱨ ᱚᱱᱟ ᱤᱭᱟᱹᱛᱮ ᱩᱱᱤ ᱥᱚᱸᱜᱮ ᱨᱮ ᱮᱴᱟᱜ ᱠᱚ ᱛᱟᱦᱮᱸ ᱠᱟᱱᱟ ᱠᱚ, ᱤᱫᱽᱨᱤᱭᱟᱭ ᱠᱟᱱ ᱛᱟᱦᱮᱸ ᱠᱟᱱᱟ᱾ ᱪᱤᱠᱟᱹᱭ ᱠᱟᱱ ᱛᱟᱦᱮᱸ ᱠᱟᱱᱟ ᱠᱚ? ᱤᱫᱽᱨᱤᱭᱟᱭ ᱠᱟᱱ ᱛᱟᱦᱮᱸ ᱠᱟᱱᱟ ᱠᱚ, ᱨᱟᱸᱜᱟᱜ ᱠᱟᱱ ᱛᱟᱦᱮᱸ ᱠᱚ, ᱟᱹᱲᱤᱥᱚᱜ ᱠᱟᱱ ᱛᱟᱦᱮᱸ ᱠᱚ, ᱱᱩᱭ ᱫᱚ ᱪᱤᱠᱟᱹᱛᱮ ᱱᱚᱝᱠᱟ ᱞᱟᱦᱟ ᱫᱟᱲᱮᱭᱟᱜ ᱠᱟᱱᱟ? ᱦᱟᱞᱮᱞᱩᱭᱟ᱾ ᱢᱮᱱᱠᱷᱟᱱ ᱟᱵᱚᱣᱟᱜ ᱯᱩᱛᱷᱤ ᱢᱮᱱᱮᱫ ᱠᱟᱱᱟ, ᱫᱟᱱᱤᱭᱮᱞ ᱨᱮᱫᱚ ᱢᱤᱫᱴᱮᱡ ᱵᱷᱟᱹᱜᱤ ᱡᱤᱣᱤ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱠᱷᱨᱤᱥᱴᱟᱱ ᱫᱩᱲᱤᱭᱟᱹ ᱵᱟᱹᱴᱤ ᱛᱤᱨᱮ ᱟᱢ ᱦᱚᱸ ᱤᱠᱷᱲᱩᱢ ᱠᱟᱛᱮ ᱫᱤᱱ ᱨᱮᱢ ᱠᱚᱭ ᱡᱚᱝᱟ᱾ ᱦᱟᱞᱮᱞᱩᱭᱟ᱾ ᱢᱮᱱᱮᱫ ᱠᱟᱱᱟ, ᱯᱨᱚᱵᱷᱩ ᱫᱚ ᱵᱷᱟᱹᱜᱤ ᱡᱤᱣᱤ ᱛᱮᱭᱮ ᱯᱮᱨᱮᱡ ᱢᱮᱭᱟ᱾ ᱤᱥᱚᱨ ᱥᱟᱨᱦᱟᱣ᱾ ᱦᱟᱞᱮᱞᱩᱭᱟ᱾ ᱟᱨ ᱛᱤᱨᱮ ᱟᱢ ᱨᱮ ᱵᱷᱟᱹᱜᱤ ᱡᱤᱣᱤ ᱦᱤᱡᱩᱜᱼᱟ, ᱟᱢ ᱡᱚᱛᱚᱣᱟᱜ ᱨᱮ ᱱᱚᱢᱵᱚᱨ 1 ᱮᱢ ᱵᱮᱱᱟᱜᱼᱟ᱾ ᱦᱟᱞᱮᱞᱩᱭᱟ᱾ ᱡᱚᱛᱚᱣᱟᱜ ᱨᱮ ᱱᱚᱢᱵᱚᱨ 1 ᱮᱢ ᱵᱮᱱᱟᱜᱼᱟ᱾ ᱟᱢᱟᱜ ᱜᱷᱟᱨᱚᱸᱡᱽ ᱡᱤᱭᱚᱱ ᱨᱮ ᱱᱚᱢᱵᱚᱨ 1, ᱟᱢᱟᱜ ᱠᱟᱹᱢᱤ ᱡᱤᱭᱚᱱ ᱨᱮ ᱱᱚᱢᱵᱚᱨ 1, ᱟᱢᱟᱜ ᱴᱚᱴᱷᱟ ᱪᱟᱞ ᱪᱚᱞᱚᱱ ᱨᱮ ᱱᱚᱢᱵᱚᱨ 1᱾ ᱦᱚᱲ ᱠᱚ ᱟᱹᱲᱤᱥᱚᱜᱼᱟ, ᱦᱚᱲ ᱠᱚ ᱤᱫᱽᱨᱤᱜᱼᱟ᱾ ᱦᱟᱞᱮᱞᱩᱭᱟ᱾ ᱟᱫᱚ ᱚᱱᱟ ᱤᱭᱟᱹᱛᱮ ᱥᱩᱥᱤ ᱠᱚ ᱥᱮᱸᱫᱽᱨᱟ ᱵᱟᱲᱟᱭᱟ᱾ ᱪᱤᱠᱟ ᱵᱟᱲᱟᱭᱟᱠᱚ? ᱥᱩᱥᱤ ᱠᱚ ᱥᱮᱸᱫᱽᱨᱟ ᱵᱟᱲᱟᱭᱟ᱾ ᱟᱫᱚ ᱫᱟᱱᱤᱭᱮᱞᱟᱜ ᱡᱤᱭᱚᱱ ᱨᱮᱦᱚᱸ ᱩᱱᱠᱩ ᱦᱚᱲ ᱫᱚ ᱥᱩᱥᱤ ᱥᱮᱸᱫᱽᱨᱟ ᱠᱚ ᱮᱦᱚᱵ ᱮᱱᱟ᱾ ᱱᱩᱭ ᱦᱚᱲ ᱪᱤᱠᱟ ᱛᱮᱠᱚ ᱯᱷᱟᱥᱟᱣᱮᱭᱟ? ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱫᱚ ᱠᱚ ᱩᱰᱷᱟᱹᱣ ᱠᱮᱫᱟ ᱟᱨ ᱠᱚ ᱛᱟᱬᱟᱜ ᱮᱱᱟ, ᱢᱮᱱᱠᱷᱟᱱ ᱢᱤᱫᱴᱮᱡ ᱦᱚᱸ ᱫᱚᱥ ᱵᱟᱠᱚ ᱧᱟᱢ ᱞᱮᱫ ᱛᱟᱭᱟ᱾ ᱪᱮᱫ ᱵᱟᱠᱚ ᱧᱟᱢ ᱞᱮᱫᱟ? ᱫᱳᱥ ᱵᱟᱠᱚ ᱧᱟᱢ ᱞᱮᱫ ᱛᱟᱭᱟ᱾ ᱟᱫᱚ ᱠᱚ ᱦᱩᱫᱤᱥ ᱫᱟ, ᱫᱟᱱᱤᱭᱮᱞ ᱫᱚ ᱢᱤᱫᱴᱮᱡ ᱦᱚᱸ ᱫᱳᱥ ᱫᱚ ᱵᱟᱵᱚᱱ ᱧᱟᱢ ᱞᱮᱫᱟ, ᱪᱮᱫ ᱞᱮᱠᱟᱛᱮ ᱱᱩᱭ ᱯᱟᱹᱥᱤ ᱨᱮᱵᱚᱱ ᱡᱷᱟᱹᱞᱤ ᱫᱟᱲᱮᱭᱟᱭᱟ? ᱟᱫᱚ ᱠᱚ ᱢᱮᱱ ᱠᱮᱫᱟ, ᱟᱡ ᱨᱮᱱ ᱤᱥᱥᱚᱨ ᱤᱭᱟᱹᱛᱮ᱾ ᱚᱠᱚᱭ ᱤᱭᱟᱹᱛᱮ? ᱤᱥᱥᱚᱨ ᱪᱷᱟᱰᱟ ᱤᱭᱟᱹᱛᱮ ᱫᱚ ᱟᱨ ᱮᱴᱟᱜ ᱪᱮᱫ ᱫᱳᱥ ᱦᱚᱸ ᱵᱟᱹᱱᱩᱜ ᱛᱟᱭᱟ᱾ ᱟᱫᱚ ᱚᱱᱟ ᱤᱭᱟᱹᱛᱮ ᱩᱱᱠᱩ ᱫᱚ ᱯᱞᱟᱱᱤᱝ ᱠᱚ ᱵᱮᱱᱟᱣ ᱠᱮᱫᱟ, ᱢᱤᱫᱴᱮᱱ ᱱᱟᱴᱚᱠ ᱠᱚ ᱵᱮᱱᱟᱣ ᱠᱮᱫᱟ᱾ ᱦᱟᱞᱮᱞᱩᱭᱟ᱾ ᱪᱮᱫ ᱠᱚ ᱱᱟᱴᱚᱠ ᱠᱮᱫᱟ? ᱨᱟᱡᱟ ᱴᱷᱮᱱ ᱠᱚ ᱪᱟᱞᱟᱣᱱᱟ, ᱟᱫᱚ ᱠᱚ ᱢᱮᱛᱟᱭ ᱠᱟᱱᱟ, "ᱨᱟᱡᱟ, ᱟᱢ ᱫᱚ ᱯᱟᱨᱡᱟ ᱠᱚ ᱟᱹᱰᱤ ᱟᱸᱴᱮᱢ ᱫᱩᱞᱟᱹᱲᱮᱫ ᱞᱮᱭᱟ, ᱦᱮᱸ ᱥᱮ ᱵᱟᱝ? ᱦᱟᱞᱮᱞᱩᱭᱟ᱾ ᱟᱫᱚ ᱚᱱᱟ ᱤᱭᱟᱹᱛᱮ ᱵᱚᱞᱮ ᱢᱤᱫᱴᱮᱡ ᱢᱩᱨᱛᱤ ᱵᱮᱱᱟᱣᱮᱢ᱾ ᱪᱤᱠᱟᱹᱭᱟ? ᱢᱩᱨᱛᱤ ᱵᱮᱱᱟᱣᱮᱢ᱾ ᱟᱨ ᱢᱤᱫᱴᱮᱡ ᱫᱚᱥᱠᱚᱛ ᱢᱮ, ᱢᱤᱫᱴᱮᱡ ᱠᱟᱜᱚᱡᱽ ᱨᱮ ᱪᱤᱴᱷᱤ ᱵᱮᱱᱟᱣ ᱢᱮ, ᱡᱚᱛᱚ ᱦᱚᱲ ᱩᱱᱤ ᱢᱩᱨᱛᱤ ᱠᱚ ᱰᱚᱵᱚᱜ ᱟᱭ ᱢᱟ᱾ ᱛᱚᱵᱮ ᱟᱢ ᱨᱮᱱ ᱯᱨᱚᱡᱟ ᱫᱚ ᱟᱢ ᱠᱚ ᱫᱩᱞᱟᱹᱲᱮᱫ ᱢᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱫᱚ ᱧᱮᱞ ᱯᱮ ᱱᱟᱴᱚᱠ ᱪᱮᱫ ᱦᱩᱭᱩᱜ ᱠᱟᱱᱟ᱾ ᱦᱟᱞᱮᱞᱩᱭᱟ᱾ ᱟᱫᱚ ᱚᱱᱟ ᱫᱤᱱ ᱦᱩᱭᱮᱱᱟ, ᱢᱮᱱᱠᱷᱟᱱ ᱫᱟᱱᱤᱭᱮᱞ ᱫᱚ ᱡᱟᱣ ᱦᱤᱞᱳᱜ ᱜᱮ ᱯᱮ ᱫᱷᱟᱣ ᱩᱠᱷᱲᱩᱢ ᱠᱟᱛᱮ ᱵᱤᱱᱛᱤᱭᱮᱫ ᱛᱟᱦᱮᱸ ᱠᱟᱱᱟ᱾ ᱛᱤᱱᱟᱹᱜ ᱫᱷᱟᱣ? ᱯᱮ ᱫᱷᱟᱣ᱾ ᱪᱤᱠᱟ ᱠᱟᱛᱮ? ᱩᱠᱷᱲᱩᱢ ᱠᱟᱛᱮ ᱵᱤᱱᱛᱤᱭᱮᱫ ᱛᱟᱦᱮᱸ ᱠᱟᱱᱟ᱾ ᱟᱵᱚ ᱛᱤᱱᱟᱹᱜ ᱫᱷᱟᱣ ᱵᱚᱱ ᱵᱤᱱᱛᱤᱭᱮᱫᱟ? ᱯᱮ ᱫᱷᱟᱣ ᱜᱮ᱾ ᱟᱵᱚ ᱦᱚᱸ᱾ ᱦᱟᱞᱮᱞᱩᱭᱟ᱾ ᱥᱮᱨᱮ ᱥᱮᱨᱮ ᱢᱟ᱾ ᱦᱟᱞᱮᱞᱩᱭᱟ᱾ ᱟᱹᱰᱤ ᱢᱚᱡᱽ᱾ ᱢᱟᱹᱥᱤ ᱡᱤᱭᱚᱱ ᱨᱮᱭᱟᱜ ᱱᱚᱜᱼᱚ ᱱᱚᱣᱟ ᱜᱮ ᱢᱟᱨᱟᱝ ᱠᱟᱹᱢᱤ ᱠᱟᱱᱟ᱾ ᱦᱟᱞᱮᱞᱩᱭᱟ᱾ ᱚᱠᱚᱭ ᱪᱚ᱾ ᱦᱟᱞᱮᱞᱩᱭᱟ᱾ ᱟᱨ ᱛᱤᱨᱮ ᱚᱱᱟ ᱫᱤᱱ ᱦᱮᱡ ᱮᱱᱟ ᱟᱨ ᱢᱩᱨᱛᱤ ᱠᱚ ᱛᱤᱸᱜᱩ ᱠᱮᱫᱮᱭᱟ᱾ ᱡᱚᱛᱚ ᱦᱚᱲ ᱫᱚᱠᱚ ᱰᱚᱵᱚᱜ ᱠᱮᱫᱟ, ᱢᱮᱱᱠᱷᱟᱱ ᱵᱟᱭ ᱰᱚᱵᱚᱜ ᱞᱮᱫᱟ᱾ ᱟᱨᱦᱚᱸ ᱩᱱᱤ ᱡᱚᱛᱚ ᱠᱚ ᱟᱫ ᱪᱟᱵᱟ ᱠᱚᱣᱟ, ᱦᱮᱸ ᱥᱮ ᱵᱟᱝ? ᱦᱟᱞᱮᱞᱩᱭᱟ᱾ ᱫᱟᱱᱤᱭᱮᱞ ᱠᱚ ᱥᱟᱵ ᱠᱮᱫᱮᱭᱟ, ᱥᱤᱠᱲᱤ ᱠᱮᱫᱮᱭᱟ ᱠᱚ, ᱮᱱᱛᱮ ᱮ ᱜᱟᱹᱞᱛᱤ ᱟᱠᱟᱫᱟ᱾ ᱟᱨ ᱚᱱᱟ ᱤᱭᱟᱹ ᱛᱮᱜᱮ ᱢᱮᱱᱮᱫ ᱠᱟᱱᱟ, ᱩᱱᱤ ᱫᱚ ᱛᱟᱹᱨᱩᱵᱟᱜ ᱱᱟᱹᱱ ᱨᱮᱠᱚ ᱠᱷᱟᱫᱽᱞᱮ ᱠᱟᱫᱮᱭᱟ᱾ ᱨᱟᱡᱟ ᱫᱚ ᱫᱩᱞᱟᱹᱲ ᱫᱮ ᱠᱟᱱ ᱛᱟᱦᱮᱸ ᱜᱮ, ᱢᱮᱱᱠᱷᱟᱱ ᱟᱭᱟᱜ ᱱᱤᱭᱚᱢ ᱚᱠᱟᱭ ᱵᱮᱱᱟᱣ ᱠᱟᱜ ᱛᱟᱦᱮᱸ ᱠᱟᱱᱟ, ᱨᱟᱡᱟᱣᱟᱜ ᱱᱤᱭᱚᱢ ᱫᱚ ᱵᱟᱝ ᱵᱚᱫᱚᱞᱚᱜᱼᱟ᱾ ᱱᱤᱭᱚᱢ ᱠᱟᱹᱱᱩᱱ ᱫᱚ ᱚᱠᱟᱭ ᱵᱮᱱᱟᱣ ᱠᱮᱫᱟᱭ᱾ ᱦᱟᱞᱮᱞᱩᱭᱟ᱾ ᱟᱫᱚ ᱚᱸᱰᱮ ᱠᱚ ᱟᱫᱮᱨ ᱠᱮᱫᱮᱭᱟ᱾ ᱫᱚᱥᱟᱨ ᱦᱤᱞᱳᱜ ᱛᱤᱨᱮ ᱨᱟᱡᱟᱭ ᱫᱟᱹᱲ ᱤᱫᱤ ᱠᱮᱫᱟ, ᱵᱷᱟᱵᱽᱱᱟ ᱟᱛᱮ ᱨᱟᱜ ᱛᱮ ᱢᱤᱫ ᱧᱤᱫᱟᱹ ᱵᱟᱭ ᱡᱟᱹᱯᱤᱫ ᱞᱮᱫᱟ᱾ ᱮᱱᱛᱮ ᱮ ᱫᱩᱞᱟᱹᱲ ᱫᱮ ᱠᱟᱱ ᱛᱟᱦᱮᱸ ᱠᱟᱱᱟ, ᱡᱚᱛᱚ ᱠᱷᱚᱱ ᱢᱚᱡᱽ ᱥᱴᱩᱰᱮᱱᱴ, ᱢᱚᱡᱽ ᱜᱤᱫᱽᱨᱟᱹ ᱛᱟᱦᱮᱸ ᱠᱟᱱ ᱛᱟᱭᱟ ᱩᱱᱠᱩ ᱛᱟᱞᱟᱨᱮ᱾ ᱦᱟᱞᱮᱞᱩᱭᱟ᱾ ᱡᱚᱛᱚᱣᱟᱜ ᱛᱮ ᱯᱮᱨᱮᱡ ᱯᱩᱨᱚᱱ, ᱡᱚᱛᱚᱣᱟᱜ ᱛᱮ ᱵᱷᱟᱹᱜᱤ, ᱥᱟᱱᱟᱢᱟᱜ ᱨᱮ ᱩᱱᱤ ᱤᱭᱟᱹᱛᱮ ᱨᱟᱡᱟ ᱦᱚᱸ ᱠᱩᱥᱤᱜ ᱠᱟᱱ ᱛᱟᱦᱮᱸ ᱠᱟᱱᱟ, ᱮᱱᱛᱮ ᱞᱟᱦᱟ ᱪᱟᱞᱟᱜ ᱠᱟᱱ ᱛᱟᱦᱮᱸ ᱠᱟᱱᱟ, ᱩᱱᱤᱭᱟᱜ ᱨᱟᱡᱚᱥᱴᱤ ᱵᱟᱲᱦᱟᱜ ᱠᱟᱱ ᱛᱟᱦᱮᱸ ᱠᱟᱱᱟ, ᱩᱱᱤᱭᱟᱜ ᱧᱩᱛᱩᱢ ᱵᱟᱲᱦᱟᱜ ᱠᱟᱱ ᱛᱟᱦᱮᱸ ᱠᱟᱱᱟ᱾ ᱦᱟᱞᱮᱞᱩᱭᱟ᱾ ᱟᱨ ᱩᱱᱤ ᱢᱩᱥᱠᱤᱞ ᱨᱮ ᱛᱮᱦᱮᱧ ᱢᱮᱱᱟᱭᱟ᱾ ᱚᱱᱟ ᱤᱭᱟᱹᱛᱮ ᱵᱟᱭ ᱡᱟᱹᱯᱤᱫ ᱫᱟᱲᱮᱭᱟᱫᱟ᱾ ᱥᱮᱛᱟᱜ ᱨᱮ ᱥᱤᱢ ᱨᱟᱜ ᱨᱮ ᱪᱟᱞᱟᱣ ᱮᱱᱟ ᱟᱨ ᱮ ᱢᱮᱱᱮᱫ ᱠᱟᱱᱟ, "ᱮ ᱫᱟᱱᱤᱭᱮᱞ, ᱮ ᱫᱟᱱᱤᱭᱮᱞ, ᱤᱥᱚᱨ ᱨᱮᱱ ᱜᱩᱛᱤ, ᱦᱟᱞᱮᱞᱩᱭᱟ, ᱮ ᱫᱟᱱᱤᱭᱮᱞ, ᱟᱢ ᱨᱮᱱ ᱤᱥᱚᱨ ᱥᱮᱛᱟᱜ ᱟᱹᱭᱩᱵ ᱛᱤᱠᱤᱱᱮᱢ ᱯᱩᱡᱟᱹᱣᱟᱭ ᱠᱟᱱ ᱛᱟᱦᱮᱸ ᱠᱟᱱᱟ, ᱥᱮᱛᱟᱜ ᱟᱹᱭᱩᱵ ᱮᱢ ᱥᱟᱨᱦᱟᱣ ᱤᱫᱤ ᱠᱟᱱ ᱛᱟᱦᱮᱸ ᱠᱟᱱᱟ, ᱟᱢ ᱫᱚᱢ ᱡᱤᱣᱮᱫ ᱜᱮᱭᱟ ᱥᱮᱢ ᱜᱚᱡ ᱮᱱᱟ?" ᱡᱚᱡᱚᱢ ᱪᱟᱵᱟ ᱢᱮᱭᱟ᱾ ᱢᱮᱱᱠᱷᱟᱱ ᱫᱟᱱᱤᱭᱮᱞ ᱚᱸᱰᱮ ᱩᱱᱠᱩ ᱛᱩᱞᱩᱡ ᱟᱨᱟᱢ ᱛᱮ ᱫᱩᱲᱩᱵ ᱠᱟᱱ ᱛᱟᱦᱮᱸ ᱠᱟᱱᱟ᱾ ᱦᱟᱞᱮᱞᱩᱭᱟ, ᱦᱟᱞᱮᱞᱩᱭᱟ᱾ ᱠᱷᱨᱤᱥᱴᱟᱱ ᱫᱟᱹᱲᱤᱭᱟᱹ ᱜᱩᱛᱤ, ᱛᱤᱨᱮ ᱟᱢᱟᱜ ᱯᱟᱹᱛᱭᱟᱹᱣ ᱠᱟᱹᱢᱤ ᱛᱮᱢ ᱩᱫᱩᱜ ᱮᱫ ᱠᱟᱱᱟ, ᱛᱤᱨᱮ ᱟᱢᱟᱜ ᱯᱟᱹᱛᱭᱟᱹᱣ ᱨᱮ ᱟᱢᱮᱢ ᱦᱟᱨᱟ ᱵᱩᱨᱩᱜ ᱠᱟᱱᱟ ᱟᱢᱟᱜ ᱠᱟᱹᱢᱤ ᱛᱮ, ᱢᱮᱱᱮᱫ ᱠᱟᱱᱟ ᱟᱢ ᱥᱟᱱᱟᱢᱟᱜ ᱨᱮ, ᱟᱢ ᱨᱮᱱ ᱵᱟᱹᱭᱨᱤ ᱛᱟᱞᱟ ᱨᱮᱢ ᱛᱟᱦᱮᱱ ᱨᱮᱦᱚᱸ, ᱟᱢ ᱯᱨᱚᱵᱷᱩ ᱭᱮᱥᱩ ᱵᱤᱧ ᱠᱟᱢᱟ᱾ ᱦᱟᱞᱮᱞᱩᱭᱟ, ᱦᱟᱞᱮᱞᱩᱭᱟ᱾ ᱵᱟᱹᱭᱨᱤ ᱡᱟᱹᱱᱩᱢ ᱡᱷᱟᱹᱣᱟᱹ ᱛᱟᱞᱟ ᱨᱮᱢ ᱛᱟᱦᱮᱱ ᱨᱮᱦᱚᱸ, ᱟᱢ ᱨᱮᱱ ᱯᱨᱚᱵᱷᱩ ᱚᱸᱰᱮ ᱦᱤᱡᱩᱜᱼᱟ ᱟᱨ ᱥᱩᱯᱤᱧ ᱨᱟᱠᱟᱵ ᱢᱮᱭᱟ ᱪᱮᱛᱟᱱ ᱛᱮ, ᱟᱢ ᱨᱮᱱ ᱵᱟᱹᱭᱨᱤ ᱵᱟᱭ ᱛᱤᱭᱳᱜ ᱫᱟᱲᱮᱭᱟᱢᱟ᱾ ᱤᱥᱚᱨ ᱥᱟᱞᱟᱜ ᱢᱟ᱾ ᱦᱟᱞᱮᱞᱩᱭᱟ, ᱦᱟᱞᱮᱞᱩᱭᱟ᱾